ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, 2006 ᱵᱚᱱᱟᱫᱷᱤᱠᱟᱨ ᱟᱭᱤᱱ ᱤᱫᱤ ᱠᱟᱛᱮ ᱠᱟᱹᱢᱤ ᱦᱚᱨᱟ ᱥᱮᱪᱮᱫ ᱟᱠᱷᱲᱟ᱾ সিদ্ধান্ত গ্রাম কিভাবে উন্নয়ন, এমনকি গ্রামে যদি প্রকল্প মাইন হয়, সেখান থেকেও ম্যাক্সিমাম রয়্যালটি আদিবাসীরা এবং আদিবাসীদেরই দর করে মাইনিং করার, মানে, নর্থ ইস্টে প্রচুর জায়গা আছে যেখানে আদিবাসীরাই উত্তর পূর্ব, পুরো আমাদের ভারতবর্ষের উত্তর পূর্বে যে কটি রাজ্য আছে, বেশিরভাগই ষষ্ঠ অনুসূচি, মানে মণিপুর, অন্ধ্রপ্রদেশ, এই বিস্তীর্ণ অঞ্চলের আদিবাসীদের অটোনোমাস কাউন্সিল আছে বিভিন্ন। এবার এটা এলো কি করে, তার একটা ছোট্ট ইতিহাস, দুটো যুক্তি আছে। এক যুক্তি দাঁড়িয়েছিল যে না, আদিবাসীদেরকে সনাতন ধর্ম বা আমাদের মেইন স্ট্রিমে নিয়ে আসতে হবে, একেবারে মেইন স্ট্রিমে নিয়ে আসতে হবে। মানে টোটেম ছেড়ে গোত্রে নিয়ে আসতে হবে। গোত্রে নিয়ে আসতে হবে। আরেকটা ইসে ছিল, মানে মত ছিল যে না, তাদেরকে নিজেদের মতন করে নিজেদের ব্যবস্থাপনা চালিয়ে যাবার অধিকার দিতে হবে। তো এই ক্ষেত্রে মাঝখানে যেটা দাঁড়ালো, যে দেখা গেল যে কেন্দ্র, মানে ভারতবর্ষের এই সেন্টারে, কেন্দ্র, মানে কেন্দ্র অঞ্চল যেটা আছে। কেন্দ্রীয় অঞ্চল যে রাজ্যগুলো আছে, সেখানে রেভিরা রাডলিন আর ঘুরিয়ে দুজনের মধ্যে একটা বড় ডিবেট হয়েছে। দুজন বিজ্ঞানী, মানব বিজ্ঞানী, অ্যানথ্রোপোলজিস্ট বলুন। তো এদের মধ্যে একটা মত উঠেছিল যে দেখা যাচ্ছে যে এখানকার এই অঞ্চলের আদিবাসীরা অনেকটাই তাদের রীতিনীতি অন্যান্য সনাতন ধর্মের রীতিনীতির সাথে আজকাল মিশে গেছে, তাই এদের জন্য একটা লেভেল অফ প্রোটেকশন, তাই পঞ্চম অনুসূচিভুক্ত করা। কিন্তু রেভিরা রাডলিন খুব জোরে বলে রেখেছিল যে এটা আমাদের নর্থ ইস্টের আদিবাসীদের কিন্তু সেটা প্রযোজ্য নয়, তারা অনেকটাই বাইরে, তাদের নিয়ম, তাদের রীতিনীতি এখনো অনেকটাই আলাদা, তাই তাদের ক্ষেত্রে আরও বেশি সুরক্ষা দিতে হবে। তাই ষষ্ঠ অনুসূচি এলো, তাই তাদের ক্ষেত্রে অটোনোমাস কাউন্সিল। অটোনোমাস কাউন্সিল খালি যে রয়্যালটি পায় তা না, তারা ট্যাক্স পর্যন্ত চার্জ করতে পারে কিছু কিছু জিনিসের। আর দেখা গেছে যে হ্যাঁ, সিকিউরিটি ইত্যাদি অন্যান্য সমস্যা অবশ্যই নর্থ ইস্টে অনেক বেশি। মানে 2014 সালে ভার্জিনিয়াস ফাখা একটি কমিশন গঠন হয় ওনার আন্ডারে, উনি একজন আদিবাসী ইন্টেলেকচুয়াল, বুদ্ধিজীবী। ওই কমিশন পড়াশোনা করে দেখে যে দুটো অঞ্চলের মধ্যে পঞ্চম অনুসূচিভুক্ত আর ষষ্ঠ অনুসূচিভুক্ত আদিবাসীদের কোন জায়গায় কে দাঁড়িয়ে আছে। সেখানে দেখা যাচ্ছে শিক্ষা, স্বাস্থ্য ইত্যাদি জায়গাতে ষষ্ঠ অনুসূচিভুক্ত অনেক অনেক বেশি। সর্বোপরি গ্রামোন্নয়ন। অনেক বেশি। এখানে একটা প্রশ্ন আসে তাহলে, এই যে আদিবাসী স্বশাসনের দাবিটা ওঠে, এই দাবির মূল ভিত্তি হচ্ছে যে যদি আদিবাসীদের নিজস্ব গ্রাম, নিজস্ব বন, নিজস্ব উন্নয়নের ব্যাপারটা তাদের হাতে থাকে, তাহলে সত্যি পরিসংখ্যান দিয়ে দেখা যাচ্ছে তারা অনেক বেশি উন্নয়ন করেছে অন্যান্য কাঠামোর আন্ডারে থাকার থেকে। অন্যান্য কাঠামো মানে যেখানে আমাদের এই রাজ্য হ্যাঁ। ᱵᱚᱱᱟᱫᱷᱤᱠᱟᱨ ᱜᱨᱟᱢ ᱥᱚᱵᱷᱟ ᱢᱳᱨᱪᱟ ᱡᱷᱟᱲᱜᱨᱟᱢ ᱟᱨ National Academy for Social Movement ᱟᱜ ᱩᱫᱽᱡᱳᱜᱽ ᱛᱮ ᱡᱷᱟᱲᱜᱨᱟᱢ ᱨᱮ ᱢᱤᱫ ᱵᱚᱱᱟᱫᱷᱤᱠᱟᱨ ᱠᱟᱹᱢᱤᱭᱟᱹ ᱠᱚᱣᱟᱜ ᱢᱤᱫ ᱥᱮᱪᱮᱫ ᱛᱟᱞᱢᱟ ᱠᱟᱹᱢᱤ ᱦᱚᱨᱟ ᱦᱩᱭᱮᱱᱟ᱾ ᱱᱚᱣᱟ ᱠᱟᱹᱢᱤ ᱦᱚᱨᱟ ᱫᱚ ᱡᱷᱟᱲᱜᱨᱟᱢ ᱨᱮᱱᱟᱜ ᱵᱚᱞᱟᱠᱟ ᱥᱟᱝᱥᱠᱨᱤᱛᱤᱠ ᱢᱚᱧᱪᱚ ᱨᱮ ᱦᱩᱭᱮᱱᱟ᱾ ᱟᱨ ᱱᱚᱣᱟ ᱠᱟᱹᱢᱤᱭᱟᱹ ᱠᱚᱣᱟᱜ ᱥᱮᱪᱮᱫ ᱠᱟᱹᱢᱤ ᱦᱚᱨᱟ ᱟᱠᱷᱲᱟ ᱨᱮ ᱵᱚᱱᱟᱫᱷᱤᱠᱟᱨ ᱟᱭᱤᱱ ᱠᱟᱹᱱᱩᱱ ᱨᱮᱱᱟᱜ ᱵᱷᱮᱜᱟᱨ ᱵᱷᱮᱜᱟᱨ ᱫᱤᱠ, ᱯᱚᱧᱪᱚᱢ ᱛᱚᱯᱥᱤᱞ, ᱥᱚᱥᱴᱷᱚ ᱛᱚᱯᱥᱤᱞ, ᱯᱨᱤᱵᱷᱮᱱᱥᱚᱱ ᱮᱴᱨᱚᱥᱤᱴᱤ ᱮᱠᱴ ᱨᱮᱱᱟᱜ ᱟᱭᱢᱟ ᱫᱤᱠ ᱛᱚᱞᱟᱡᱚᱠᱷᱟ ᱛᱟᱞᱟᱛᱮ ᱥᱮᱴᱮᱨ ᱜᱚᱢᱠᱮ ᱠᱚ ᱜᱟᱞᱢᱟᱨᱟᱣ ᱠᱚ ᱫᱚᱦᱚ ᱞᱮᱫᱟ᱾ ᱱᱚᱣᱟ ᱵᱚᱱᱟᱫᱷᱤᱠᱟᱨ ᱠᱟᱹᱢᱤᱭᱟᱹ ᱠᱚᱣᱟᱜ ᱜᱟᱞᱚᱪ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱟᱭᱤᱱᱡᱤᱵᱤ ᱥᱟᱱᱛᱚᱱᱩ ᱪᱚᱠᱨᱚᱵᱚᱨᱛᱤ, ᱟᱭᱤᱱᱡᱤᱵᱤ ᱞᱚᱠᱠᱷᱤᱱᱫᱨᱚ ᱪᱚᱠᱨᱚᱵᱚᱨᱛᱤ, ᱩᱯᱚᱫᱮᱥᱴᱟ ᱠᱚᱢᱤᱴᱤ ᱯᱟᱦᱴᱟ ᱠᱷᱚᱱ ᱡᱷᱚᱨᱱᱟ ᱟᱪᱟᱨᱡᱚ, ᱡᱚᱛᱤᱱᱫᱨᱚᱱᱟᱛᱷ ᱢᱟᱦᱟᱛᱚ, ᱪᱳᱭᱛᱚᱱ ᱥᱚᱨᱮᱱ ᱥᱟᱶᱛᱮ 12ᱴᱤ ᱜᱨᱟᱢ ᱥᱚᱵᱷᱟ ᱨᱮᱱ ᱥᱩᱛᱨᱮᱛ, ᱯᱟᱨᱥᱮᱛ ᱟᱨ ᱟᱭᱢᱟ ᱥᱚᱦᱮᱫ ᱠᱚ ᱥᱮᱴᱮᱨ ᱠᱟᱛᱮ ᱱᱚᱣᱟ ᱵᱚᱱᱟᱫᱷᱤᱠᱟᱨ ᱠᱟᱹᱢᱤᱭᱟᱹ ᱠᱚᱣᱟᱜ ᱥᱮᱪᱮᱫ ᱟᱠᱷᱲᱟ ᱠᱚ ᱥᱟᱹᱠᱷᱤ ᱥᱚᱵᱷᱟ ᱞᱮᱫᱟ᱾ ᱡᱷᱟᱲᱜᱨᱟᱢ ᱠᱷᱚᱱ ᱟᱞᱮᱨᱮᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤᱭᱟᱜ ᱨᱤᱯᱳᱨᱴ᱾ ᱜᱚᱢᱠᱮ, ᱛᱮᱦᱮᱧ ᱚᱠᱚᱭᱟᱜ ᱥᱟᱹᱦᱤᱡᱩᱦᱤ ᱛᱮ ᱮᱵᱚᱝ ᱪᱮᱫ ᱠᱟᱹᱢᱤ ᱦᱚᱨᱟ ᱦᱩᱭᱮᱱᱟ? ᱛᱮᱦᱮᱧ ᱫᱚ ᱵᱚᱱᱟᱫᱷᱤᱠᱟᱨ ᱜᱨᱟᱢ ᱥᱚᱵᱷᱟ ᱢᱳᱨᱪᱟ ᱥᱟᱹᱦᱤᱡᱩᱦᱤ ᱛᱮ ᱵᱚᱱᱟᱫᱷᱤᱠᱟᱨ ᱟᱭᱤᱱ 2006 ᱤᱫᱤ ᱠᱟᱛᱮ 2 ᱥᱮᱨᱢᱟ ᱫᱷᱚᱨᱮ ᱠᱟᱹᱢᱤ ᱦᱩᱭᱩᱜ ᱠᱟᱱᱟ᱾ ᱵᱤᱨ ᱪᱮᱛᱟᱱ ᱨᱮ ᱟᱨᱚ ᱵᱚᱱ ᱟᱭᱤᱱ, ᱵᱷᱟᱨᱚᱛ ᱫᱤᱥᱚᱢ ᱨᱮ ᱟᱨᱚ ᱠᱚᱭᱮᱠᱴᱤ ᱟᱭᱤᱱ ᱢᱮᱱᱟᱜᱼᱟ᱾ ᱱᱚᱣᱟ ᱟᱭᱤᱱ ᱥᱟᱶᱛᱮ ᱵᱚᱱᱟᱫᱷᱤᱠᱟᱨ ᱟᱭᱤᱱ ᱨᱮᱱᱟᱜ ᱥᱚᱢᱯᱚᱨᱠᱚ ᱠᱚ ᱪᱮᱫ ᱮᱵᱚᱝ ᱵᱚᱱᱟᱫᱷᱤᱠᱟᱨ ᱵᱚᱱᱚᱵᱟᱥᱤ ᱠᱚᱣᱟᱜ ᱚᱱᱟ ᱟᱭᱤᱱ ᱪᱮᱛᱟᱱ ᱨᱮ ᱪᱮᱫ ᱛᱤᱱᱟᱹᱜ ᱜᱟᱱ ᱥᱚᱢᱯᱚᱨᱠᱚ ᱢᱮᱱᱟᱜᱼᱟ, ᱚᱱᱟ ᱤᱫᱤ ᱠᱟᱛᱮ ᱜᱮ ᱜᱟᱞᱚᱪ ᱦᱩᱭᱱᱟ ᱛᱮᱦᱮᱧ ᱫᱚ᱾ ᱚᱠᱚᱭ ᱚᱠᱚᱭ ᱥᱮᱴᱮᱨ ᱠᱚ ᱛᱟᱦᱮᱸ ᱠᱟᱱᱟ ᱛᱮᱦᱮᱧᱟᱜ? ᱱᱚᱣᱟ ᱜᱟᱞᱚᱪ ᱨᱮ ᱥᱮᱴᱮᱨ ᱠᱚ ᱛᱟᱦᱮᱸ ᱞᱮᱱᱟ ᱡᱷᱟᱲᱜᱨᱟᱢ ᱡᱮᱞᱟ ᱨᱮᱱᱟᱜ ᱵᱤᱵᱷᱤᱱᱱᱚ ᱜᱨᱟᱢ ᱥᱚᱵᱷᱟ ᱨᱮᱱ ᱥᱚᱫᱚᱥᱥᱚ ᱠᱚ, ᱥᱟᱶᱛᱮ ᱠᱳᱞᱠᱟᱛᱟ ᱠᱷᱚᱱ ᱟᱭᱤᱱᱡᱤᱵᱤ ᱥᱟᱱᱛᱚᱱᱩ ᱪᱚᱠᱨᱚᱵᱚᱨᱛᱤ, ᱟᱭᱤᱱᱡᱤᱵᱤ ᱚᱥᱤᱱᱫᱨᱚ ᱪᱚᱠᱨᱚᱵᱚᱨᱛᱤ, ᱥᱟᱶᱛᱮ ᱡᱷᱟᱲᱜᱨᱟᱢ ᱨᱮᱱ ᱩᱯᱚᱫᱮᱥᱴᱟ ᱢᱚᱱᱰᱚᱞᱤ ᱠᱚ, ঝর্ণা আচার্য, যতীন্দ্রনাথ মাহাতো। মূলত আপনাদের কী নিয়ে কর্মশালা আজকের? আজকের কর্মশালা মূলত বনাধিকার আইন এবং অন্যান্য অ্যালাইড ফরেস্ট লজ, মানে বন, বন্যপ্রাণী বা আদিবাসীদের অরণ্য নির্ভরশীলতার ওপর অন্যান্য আইনে কি বলা আছে সেটা। এই যে বনাধিকার আইন রয়েছে আর কি, সেটা বাস্তবে কতটা প্রযোজ্য? বাস্তবে দেখুন, বনাধিকার আইন 2006 সালে, আজকে 2023-এ এসেও গ্রামসভা আর দাবি দাওয়া নিয়ে প্রশ্ন উঠছে। সুতরাং বাস্তবে খুবই কম এই আইনটি মানে অ্যাকচুয়ালি বলবৎ হয়েছে বা প্রযোজ্য হয়েছে। এখনও অনেক কাজ বাকি আছে। আপনার নাম? আমার নাম শান্তনু চক্রবর্তী। ᱜᱚᱢᱠᱮ, ᱧᱩᱛᱩᱢ? ᱤᱧᱟᱹᱜ ᱧᱩᱛᱩᱢ ᱫᱚ ᱥᱩᱨᱮᱱᱫᱨᱚᱱᱟᱛᱷ ᱦᱟᱸᱥᱫᱟ᱾ ᱟᱛᱳ ᱫᱚ ᱵᱤᱱᱯᱩᱨ 2, ᱡᱷᱟᱲᱜᱨᱟᱢ ᱡᱮᱞᱟ ᱨᱮᱱᱟᱝ ᱵᱤᱱᱯᱩᱨ 2 ᱵᱟᱝᱥᱳᱞ ᱟᱛᱳ ᱨᱮ᱾ ᱛᱚ ᱛᱮᱦᱮᱧ ᱡᱟᱦᱟᱸ ᱴᱨᱮᱱᱤᱝ ᱛᱟᱦᱮᱸ ᱠᱟᱱ ᱛᱟᱞᱮᱭᱟ, ᱚᱱᱟ ᱫᱚ 2006 ᱵᱚᱱᱟᱫᱷᱤᱠᱟᱨ ᱪᱮᱛᱟᱱ ᱨᱮ᱾ ᱠᱟᱨᱚᱱ ᱟᱞᱮ ᱡᱷᱟᱲᱜᱨᱟᱢ ᱡᱮᱞᱟ ᱡᱩᱲᱮ ᱱᱤᱛᱚᱜ ᱫᱷᱟᱹᱵᱤᱡ ᱛᱮ ᱯᱨᱟᱭ 12ᱴᱤ ᱞᱮᱠᱟᱱ ᱟᱛᱳ ᱨᱮ ᱜᱨᱟᱢ ᱥᱚᱵᱷᱟ ᱠᱚᱨᱟᱣ ᱞᱮ ᱥᱚᱢᱵᱷᱚᱵ ᱫᱟᱲᱮ ᱠᱟᱣᱫᱟ, ᱡᱟᱦᱟᱸ ᱪᱮᱛᱟᱱ ᱨᱮ ᱵᱮᱠᱛᱤᱜᱚᱛᱚ ᱫᱟᱹᱵᱤ ᱫᱟᱵᱟ ᱟᱨ ᱥᱟᱢᱩᱫᱟᱭᱤᱠ ᱫᱟᱹᱵᱤ ᱫᱟᱵᱟ ᱟᱞᱮ ᱥᱟᱵ ᱰᱤᱵᱷᱤᱥᱚᱱᱟᱞ ᱞᱮᱵᱮᱞ ᱠᱚᱢᱤᱴᱤ ᱨᱮᱞᱮ ᱡᱚᱢᱟ ᱫᱟᱲᱮ ᱠᱟᱣᱫᱟ᱾ ᱟᱨ ᱱᱚᱣᱟ ᱠᱚ ᱤᱫᱤ ᱠᱟᱛᱮ ᱟᱞᱮ ᱞᱮ ᱠᱷᱚᱡᱚᱜ ᱠᱟᱱᱟ ᱡᱮ ᱯᱨᱚᱛᱛᱮᱠᱴᱤ ᱟᱛᱳ ᱨᱮᱱ ᱦᱚᱲ ᱱᱚᱣᱟ ᱪᱮᱛᱟᱱ ᱨᱮ ᱟᱠᱚ ᱥᱩᱡᱳᱜᱽ ᱥᱩᱵᱤᱫᱷᱟ ᱠᱚ ᱩᱯᱚᱵᱷᱳᱜᱽ ᱫᱟᱲᱮᱭᱟᱜ ᱢᱟ ᱟᱨ ᱱᱚᱣᱟ ᱨᱮᱱᱟᱝ ᱥᱚᱴᱷᱤᱠ ᱪᱚᱨᱪᱟ ᱠᱚ ᱫᱟᱲᱮᱭᱟᱜ ᱢᱟ᱾ ᱟᱨ ᱥᱚᱴᱷᱤᱠ ᱜᱨᱟᱥᱨᱩᱴ ᱧᱟᱢ ᱞᱟᱹᱜᱤᱫ ᱛᱮᱜᱮ ᱱᱚᱝᱠᱟᱱᱟᱜ ᱴᱨᱮᱱᱤᱝ ᱨᱮᱱᱟᱝ ᱟᱞᱮ ᱞᱮ ᱠᱷᱚᱡᱚᱜ ᱠᱟᱱ ᱛᱟᱦᱮᱸᱫ᱾ ᱟᱨ ᱱᱚᱣᱟ ᱤᱫᱤ ᱠᱟᱛᱮ ᱟᱞᱮ ᱞᱮ ᱪᱤᱱᱛᱟᱹᱭᱮᱫᱟ ᱡᱮ ᱟᱹᱰᱤ ᱛᱟᱭᱱᱚᱢ ᱨᱮ ᱡᱷᱚᱛᱚ ᱦᱚᱲ ᱢᱮᱱᱟᱜ ᱵᱚᱱᱟ ᱟᱨ ᱱᱚᱣᱟ ᱤᱫᱤ ᱠᱟᱛᱮ ᱠᱳᱱᱳ ᱨᱚᱠᱚᱢ ᱟᱵᱚ ᱪᱮᱛᱟᱱ ᱨᱮ ᱪᱚᱨᱪᱟ ᱵᱟᱹᱱᱩᱜ ᱠᱷᱟᱹᱛᱤᱨ ᱢᱟᱹᱱᱢᱤ ᱟᱠᱚᱣᱟᱜ ᱚᱫᱷᱤᱠᱟᱨ ᱟᱠᱚ ᱵᱟᱠᱚ ᱵᱩᱡᱽ ᱛᱤᱭᱳᱜ ᱫᱟᱲᱮᱭᱟᱜ ᱠᱟᱱᱟ᱾ ᱟᱨ ᱱᱚᱣᱟ ᱨᱮᱱᱟᱝ ᱛᱮᱦᱮᱧ ᱟᱞᱮ ᱯᱨᱚᱥᱛᱟᱵ ᱨᱮᱞᱮ ᱟᱹᱜᱩ ᱠᱮᱫᱟ ᱡᱮ ᱯᱨᱚᱛᱛᱮᱠᱴᱤ ᱵᱞᱚᱠ ᱠᱷᱚᱱ, ᱯᱨᱚᱛᱛᱮᱠᱴᱤ ᱵᱞᱚᱠ ᱨᱮ ᱠᱚᱨᱢᱚᱥᱟᱞᱟ ᱦᱩᱭᱩᱜ ᱢᱟ᱾ ᱟᱨ ᱛᱮᱦᱮᱧᱟᱜ ᱱᱚᱣᱟ ᱜᱟᱞᱚᱪ ᱨᱮ ᱥᱮᱴᱮᱨ ᱠᱚ ᱛᱟᱦᱮᱸ ᱠᱟᱱᱟ ᱱᱚᱣᱟ 12ᱴᱤ ᱜᱨᱟᱢ ᱥᱚᱵᱷᱟ ᱨᱮᱱ ᱜᱮ ᱡᱷᱚᱛᱚ ᱥᱚᱫᱚᱥᱥᱚ᱾ ᱤᱧ ᱦᱚᱸ ᱵᱟᱝᱥᱳᱞ ᱜᱨᱟᱢ ᱥᱚᱵᱷᱟ ᱨᱮᱱ ᱥᱚᱵᱷᱟᱯᱚᱛᱤ ᱠᱟᱹᱱᱟᱹᱧ᱾ ᱟᱞᱮ ᱞᱮ ᱛᱮᱭᱟᱨ ᱠᱟᱫᱟ, 2019 ᱥᱟᱞ ᱠᱷᱚᱱ ᱪᱮᱥᱴᱟ ᱛᱟᱦᱮᱸ ᱠᱟᱱ ᱛᱟᱞᱮᱭᱟ, ᱯᱷᱟᱭᱱᱟᱞᱤ ᱟᱞᱮ 2020 ᱥᱟᱞ ᱨᱮ ᱟᱞᱮ ᱜᱨᱟᱢ ᱥᱚᱵᱷᱟ ᱞᱮ ᱠᱚᱢᱯᱞᱤᱴ ᱫᱟᱲᱮ ᱠᱟᱣᱫᱟ᱾ ᱟᱨ ᱵᱤᱱᱯᱩᱨ 2 ᱨᱮ ᱛᱮᱦᱮᱧ ᱫᱷᱟᱹᱵᱤᱡ ᱛᱮ ᱢᱚᱬᱮ ᱜᱚᱴᱮᱱ ᱟᱛᱳ ᱨᱮ ᱜᱨᱟᱢ ᱥᱚᱵᱷᱟ ᱠᱚᱢᱯᱞᱤᱴ ᱦᱩᱭ ᱥᱚᱢᱵᱷᱚᱵ ᱟᱠᱟᱱᱟ᱾ ᱚᱱᱠᱟᱜᱮ ᱱᱚᱭᱟ ᱜᱨᱟᱢ ᱥᱮᱫ ᱨᱮᱦᱚᱸ ᱱᱚᱝᱠᱟᱜᱮ ᱥᱟᱛᱴᱤ ᱟᱛᱳ ᱨᱮ ᱜᱨᱟᱢ ᱥᱚᱵᱷᱟ ᱠᱚᱢᱯᱞᱤᱴ ᱦᱩᱭ ᱥᱚᱢᱵᱷᱚᱵ ᱟᱠᱟᱱᱟ᱾ ᱟᱨ ᱛᱮᱦᱮᱧ ᱱᱚᱣᱟ ᱡᱷᱟᱲᱜᱨᱟᱢ ᱡᱮᱞᱟ ᱵᱚᱱᱟᱫᱷᱤᱠᱟᱨ ᱜᱨᱟᱢ ᱥᱚᱵᱷᱟ ᱢᱳᱨᱪᱟ ᱯᱟᱦᱴᱟ ᱠᱷᱚᱱ ᱠᱚᱱᱵᱷᱮᱱᱟᱨ ᱪᱳᱭᱛᱚᱱ ᱵᱮᱥᱨᱟᱭ ᱛᱟᱦᱮᱸ ᱠᱟᱱᱟ, ᱠᱚᱱᱵᱷᱮᱱᱟᱨ ᱢᱚᱱᱴᱩ ᱢᱩᱨᱢᱩ, ᱟᱨ ᱩᱯᱚᱫᱮᱥᱴᱟ ᱢᱚᱱᱰᱚᱞᱤ ᱞᱮᱠᱟᱛᱮ ᱛᱟᱦᱮᱸ ᱠᱟᱱ ᱛᱟᱞᱮᱭᱟ ᱟᱞᱮᱭᱤᱡ ᱡᱳᱛᱤᱱᱫᱨᱚᱱᱟᱛᱷ ᱢᱟᱦᱟᱛᱚ ᱟᱨ ᱡᱷᱚᱨᱱᱟ ᱟᱪᱟᱨᱡᱚ ᱱᱚᱭᱟ ᱜᱨᱟᱢ ᱠᱷᱚᱱ᱾ ᱟᱨ ᱵᱟᱨᱭᱟ ᱩᱠᱤᱞ ᱟᱹᱠᱤᱱ ᱠᱤᱱ ᱛᱟᱦᱮᱸ ᱠᱟᱱᱟ ᱠᱳᱞᱠᱟᱛᱟ ᱠᱷᱚᱱ, ᱢᱤᱫᱴᱤᱱ ᱫᱚ ᱥᱟᱱᱛᱚᱱᱩ ᱪᱚᱠᱨᱚᱵᱚᱨᱛᱤ ᱟᱨ ᱚᱛᱤᱱᱫᱨᱚ ᱪᱚᱠᱨᱚᱵᱚᱨᱛᱤ᱾ ᱟᱞᱮ ᱩᱯᱚᱫᱮᱥᱴᱟ ᱢᱚᱱᱰᱚᱞᱤ ᱦᱚᱸᱭ ᱛᱟᱦᱮᱸ ᱠᱟᱱ ᱛᱟᱞᱮᱭᱟ ᱥᱚᱨᱵᱳᱪᱪᱚ ᱩᱯᱚᱫᱮᱥᱴᱟ ᱢᱚᱱᱰᱚᱞᱤ ᱥᱚᱥᱟᱝᱠᱚ ᱫᱮᱵ ᱢᱚᱦᱟᱥᱚᱭ᱾ ᱟᱹᱰᱤ ᱱᱟᱭ ᱱᱟᱯᱟᱭ ᱛᱮ ᱦᱩᱭᱮᱱ ᱛᱟᱞᱮᱭᱟ᱾ ᱡᱟᱦᱟᱸ ᱡᱤᱱᱤᱥ ᱟᱞᱮ ᱵᱟᱝᱞᱮ ᱵᱩᱡᱷᱟᱹᱣ ᱛᱤᱭᱳᱜ ᱫᱟᱲᱮᱭᱟᱜ ᱠᱟᱱ ᱛᱟᱞᱮ ᱛᱟᱦᱮᱸᱫ, ᱚᱱᱟᱴᱟᱜ ᱟᱹᱰᱤ ᱡᱤᱱᱤᱥ ᱠᱞᱤᱭᱟᱨ ᱮᱱ ᱛᱟᱞᱮᱭᱟ ᱟᱨ ᱞᱮ ᱵᱩᱡᱷᱟᱹᱣ ᱛᱤᱭᱳᱜ ᱫᱟᱲᱮᱭᱟᱫᱟ ᱡᱮ ᱚᱱᱟ 2006 ᱥᱩᱨ ᱥᱩᱯᱩᱨ ᱡᱟᱦᱟᱸ ᱟᱭᱤᱱ ᱢᱤᱫᱴᱮᱱ ᱯᱨᱚᱴᱮᱠᱥᱚᱱ ᱮ ᱮᱢ ᱮᱫᱟ, ᱚᱱᱟ ᱟᱭᱤᱱ ᱤᱫᱤ ᱠᱟᱛᱮ ᱦᱚᱸ ᱟᱞᱮ ᱞᱮ ᱵᱩᱡᱷᱟᱹᱣ ᱠᱮᱫᱟ ᱡᱮ ᱟᱹᱫᱤᱵᱟᱹᱥᱤ ᱠᱚᱣᱟᱜ ᱡᱟᱦᱟᱸ ᱚᱫᱷᱤᱠᱟᱨ, ᱮᱴᱨᱚᱥᱤᱴᱤ ᱮᱠᱴ ᱡᱟᱦᱟᱸ 1989 ᱥᱟᱞ ᱨᱮᱱᱟᱜ, ᱟᱨ ᱚᱱᱟ ᱛᱟᱭᱱᱚᱢ ᱨᱮᱱᱟᱜ ᱡᱟᱦᱟᱸ 1927 ᱥᱟᱞ ᱨᱮᱱᱟᱜ ᱵᱚᱱ ᱟᱭᱤᱱ ᱠᱚ, ᱚᱱᱟ ᱨᱮᱱᱟᱜ ᱢᱤᱫᱴᱮᱱ ᱡᱮ ᱨᱤᱞᱮᱴ ᱢᱮᱱᱟᱜ 2006 ᱵᱚᱱᱟᱫᱷᱤᱠᱟᱨ ᱟᱭᱤᱱ ᱤᱫᱤ ᱠᱟᱛᱮ, ᱚᱱᱟ ᱛᱮᱦᱮᱧ ᱟᱞᱮ ᱴᱷᱮᱱ ᱟᱹᱰᱤ ᱥᱟᱯᱷᱟ ᱥᱟᱹᱯᱷᱤᱭᱮᱱᱟ ᱟᱨ ᱠᱞᱤᱭᱟᱨ ᱮᱱ ᱛᱟᱞᱮᱭᱟ᱾ ᱟᱭᱢᱟ ᱥᱟᱨᱦᱟᱣ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾